ᱱᱚᱜᱼᱚᱭ ᱵᱚᱱ ᱧᱮᱞᱮᱫ ᱠᱟᱱ, ᱱᱚᱣᱟ ᱫᱚ ᱥᱩᱯᱟᱹᱨᱤ ᱥᱟᱠᱟᱢ ᱠᱟᱱᱟ᱾ ᱱᱚᱣᱟ ᱫᱚ ᱞᱟᱡ ᱦᱟᱹᱥᱩ ᱨᱮ, ᱚᱠᱟ ᱫᱚ ᱴᱟᱺᱰᱤ ᱛᱮ ᱧᱟᱢ ᱠᱚᱵᱚᱱ, ᱯᱟᱛᱞᱟ ᱴᱟᱺᱰᱤ ᱛᱮ ᱥᱮ ᱥᱩᱱᱤ ᱴᱟᱺᱰᱤ ᱛᱮ, ᱩᱱ ᱡᱚᱠᱷᱮᱡ ᱱᱚᱣᱟ ᱨᱤᱫ ᱜᱩᱸᱰᱟᱹ ᱠᱟᱛᱮ ᱱᱚᱣᱟ ᱨᱮ ᱰᱚᱜᱽ ᱛᱮ ᱵᱚᱱ ᱧᱩ ᱞᱮᱠᱷᱟᱡ ᱟᱵᱚᱣᱟᱜ ᱴᱟᱺᱰᱤ ᱛᱮ ᱪᱟᱵᱟᱜ ᱛᱟᱵᱚᱱᱟ ᱟᱨ ᱯᱟᱛᱞᱟ ᱴᱟᱺᱰᱤ ᱦᱚᱸ ᱪᱟᱵᱟᱜᱼᱟ᱾ ᱪᱮᱫᱟᱜ ᱛᱮ ᱱᱚᱣᱟ ᱫᱚ ᱤᱧ ᱫᱩᱧ ᱞᱮᱜᱟᱣ ᱠᱟᱫᱟ ᱟᱨᱤᱧ ᱧᱩ ᱞᱮᱜᱟᱣ ᱠᱟᱫᱟ᱾ ᱡᱚᱢ ᱨᱮ ᱠᱟᱥᱟ ᱧᱚᱜ ᱟᱹᱭᱠᱟᱹᱜᱼᱟ, ᱧᱩ ᱨᱮ, ᱢᱮᱱᱠᱷᱟᱱ ᱱᱚᱣᱟ ᱫᱚ ᱟᱹᱰᱤ ᱢᱟᱨᱟᱝ ᱠᱟᱹᱢᱤ ᱠᱟᱱᱟ, ᱟᱹᱰᱤ ᱢᱟᱨᱟᱝ ᱨᱟᱱ ᱟᱵᱚ ᱦᱚᱲᱢᱚ ᱞᱟᱹᱜᱤᱫ ᱛᱮ᱾ ᱱᱚᱜᱼᱚᱭ ᱵᱚᱱ ᱧᱮᱞᱮᱫ ᱠᱟᱱ, ᱱᱚᱣᱟ ᱫᱚ ᱠᱩᱭᱞᱟᱹ ᱠᱟᱱᱟ, ᱚᱠᱟ ᱫᱚ ᱥᱟᱦᱟᱱ ᱵᱚᱱ ᱴᱷᱮᱠᱟᱣᱮᱫ ᱠᱟᱱ, ᱚᱱᱟ ᱨᱮᱭᱟᱜ ᱞᱚ ᱥᱟᱨᱮᱡ ᱛᱮᱫ᱾ ᱟᱨ ᱱᱚᱣᱟ ᱫᱚ ᱞᱟᱡ ᱦᱟᱹᱥᱩ, ᱯᱟᱛᱞᱟ ᱴᱟᱺᱰᱤ ᱛᱮ ᱠᱚᱨᱮ ᱟᱨ ᱥᱩᱱᱤ ᱴᱟᱺᱰᱤ ᱛᱮ ᱠᱚᱨᱮ ᱨᱤᱫ ᱜᱩᱸᱰᱟᱹ ᱠᱟᱛᱮ ᱧᱩ ᱞᱮᱠᱷᱟᱡ ᱟᱵᱚᱣᱟᱜ ᱪᱟᱵᱟᱜᱼᱟ᱾ ᱪᱮᱫᱟᱜ ᱛᱮ ᱱᱚᱣᱟ ᱫᱚ ᱤᱧ ᱞᱮᱜᱟᱣ ᱠᱟᱫᱟ, ᱚᱱᱟᱛᱮᱧ ᱞᱟᱹᱭ ᱟᱵᱚᱱ ᱠᱟᱱᱟ ᱡᱚᱛᱚ ᱦᱚᱲ ᱠᱚ, ᱡᱮᱢᱚᱱ ᱵᱚᱱ ᱱᱟᱯᱟᱭᱚᱜ ᱟᱨ ᱢᱚᱡᱽ ᱵᱚᱱ ᱟᱹᱭᱠᱟᱹᱣ᱾ ᱪᱮᱫᱟᱜ ᱵᱚᱱ ᱠᱚᱥᱴᱚᱜᱼᱟ ᱥᱟᱢᱱᱮ ᱨᱟᱱ ᱛᱟᱦᱮᱱ ᱛᱩᱞᱩᱡ? ᱱᱚᱜᱼᱚᱭ ᱵᱚᱱ ᱧᱮᱞᱮᱫ ᱠᱟᱱ, ᱱᱚᱣᱟ ᱫᱚ ᱠᱷᱟᱹᱡᱟᱹᱲᱤ ᱥᱟᱠᱟᱢ ᱠᱟᱱᱟ᱾ ᱵᱟᱰᱟᱭ ᱠᱷᱟᱡ ᱵᱚᱱ ᱟᱹᱰᱤ ᱢᱟᱨᱟᱝ ᱨᱟᱱ ᱠᱟᱱᱟ᱾ ᱡᱟᱦᱟᱸ ᱡᱟᱦᱟᱸ ᱵᱚᱱ ᱜᱮᱫᱚᱜᱼᱟ ᱥᱮ ᱢᱟᱭᱟᱢ ᱠᱚ ᱵᱟᱝ ᱵᱚᱱᱫᱚᱜ ᱛᱟᱵᱚᱱᱟ, ᱩᱰᱩᱠᱚᱜ ᱛᱮᱜᱮ ᱛᱟᱦᱮᱱᱟ, ᱚᱸᱰᱮ ᱱᱚᱣᱟ ᱛᱤ ᱛᱮ ᱛᱤᱨᱟᱹᱞ ᱠᱟᱛᱮ ᱵᱚᱱ ᱞᱟᱜᱟᱣ ᱞᱮᱠᱷᱟᱡ ᱚᱱᱟ ᱨᱚᱥ ᱛᱮ, ᱟᱨ ᱚᱸᱰᱮ ᱵᱚᱱ ᱡᱟᱯᱟᱜ ᱠᱷᱟᱡ ᱢᱤᱫ ᱜᱷᱟᱹᱲᱤ, ᱚᱱᱟ ᱢᱟᱭᱟᱢ ᱵᱚᱱᱫᱚ ᱩᱛᱟᱹᱨᱚᱜᱼᱟ᱾ ᱰᱟᱠᱴᱚᱨ ᱨᱟᱱ ᱠᱚ ᱚᱱᱟ ᱥᱮᱫ ᱠᱟᱹᱢᱤᱭᱟ, ᱟᱨ ᱪᱮᱫ ᱦᱚᱸ ᱥᱟᱭᱤᱰ ᱤᱯᱷᱮᱠᱴ ᱵᱟᱹᱱᱩᱜᱼᱟ ᱥᱮ ᱡᱟᱦᱟᱱᱟᱜ ᱢᱩᱥᱠᱤᱞ ᱪᱮᱫ ᱦᱚᱸ ᱵᱟᱹᱱᱩᱜᱼᱟ᱾ ᱟᱨ ᱦᱟᱹᱥᱩ ᱪᱮᱫ ᱞᱮᱠᱟ ᱵᱟᱝ ᱟᱹᱭᱠᱟᱹᱜᱼᱟ ᱥᱮ ᱮᱲᱮᱡ ᱮᱲᱮᱡ ᱢᱮᱲᱟᱝ ᱦᱚᱸ ᱪᱮᱫ ᱵᱟᱝ ᱟᱹᱭᱠᱟᱹᱜᱼᱟ, ᱟᱹᱰᱤ ᱢᱚᱡᱽ ᱟᱹᱭᱠᱟᱹᱜᱼᱟ, ᱟᱹᱰᱤ ᱢᱚᱡᱽ ᱵᱚᱱᱫᱚᱜ ᱛᱟᱢᱟ᱾ ᱟᱨ ᱱᱚᱜᱼᱚᱭ ᱵᱚᱱ ᱧᱮᱞᱮᱫ ᱠᱟᱱ, ᱱᱚᱣᱟ ᱫᱚ ᱜᱩᱴᱤ ᱥᱟᱠᱟᱢ ᱠᱟᱱᱟ᱾ ᱟᱨ ᱜᱩᱴᱤ ᱫᱟᱨᱮ, ᱱᱚᱣᱟ ᱟᱹᱰᱤ ᱢᱟᱨᱟᱝ ᱠᱟᱹᱢᱤᱭᱟ᱾ ᱵᱟᱲᱟᱭ ᱠᱷᱟᱡ ᱵᱚᱱ, ᱚᱱᱟ ᱥᱟᱫᱷᱟᱨᱚᱱ ᱜᱮᱭᱟ ᱟᱨ ᱜᱟᱰᱟ ᱟᱲᱮ ᱟᱲᱮ ᱠᱚᱛᱮ ᱠᱚ ᱧᱟᱢᱚᱜᱼᱟ, ᱵᱩᱨᱩ ᱟᱲᱮ ᱠᱚᱨᱮ ᱦᱚᱸ ᱧᱟᱢᱚᱜ ᱜᱮᱭᱟ᱾ ᱱᱚᱣᱟ ᱫᱚ ᱚᱠᱟᱴᱷᱮᱱ ᱵᱚᱱ ᱫᱟᱹᱛ ᱠᱚ, ᱚᱸᱰᱮ ᱵᱚᱱ ᱜᱟᱹᱫᱩᱨ ᱜᱟᱨᱟ ᱜᱟᱨᱟ ᱞᱮᱠᱷᱟᱡ ᱟᱨ ᱚᱸᱰᱮ ᱵᱚᱱ ᱚᱱᱟ ᱨᱮᱭᱟᱜ ᱞᱩᱲᱤ ᱛᱮᱵᱚᱱ ᱞᱟᱜᱟᱣ ᱞᱮᱠᱷᱟᱡ ᱚᱱᱟ ᱫᱟᱹᱛ ᱦᱚᱸ ᱜᱚᱥᱚᱜᱼᱟ᱾ ᱟᱹᱰᱤ ᱢᱟᱨᱟᱝ ᱠᱟᱹᱢᱤ ᱠᱟᱱᱟ, ᱡᱮᱢᱚᱱ ᱵᱚᱱ ᱠᱩᱨᱩᱢᱩᱴᱩᱭᱟ᱾ ᱤᱧᱤᱧ ᱞᱮᱜᱟᱣ ᱠᱟᱹᱫᱟᱹᱧ ᱟᱨ ᱱᱚᱣᱟ ᱪᱟᱵᱟᱣ ᱟᱠᱟᱱ ᱛᱤᱧᱟᱹ᱾ ᱱᱚᱣᱟ ᱧᱮᱞᱚᱜ ᱠᱟᱱ, ᱱᱚᱣᱟ ᱫᱚ ᱵᱟᱹᱨᱱᱤ ᱥᱟᱠᱟᱢ ᱠᱟᱱᱟ᱾ ᱱᱚᱣᱟ ᱦᱚᱸ ᱟᱹᱰᱤ ᱥᱟᱫᱷᱟᱨᱚᱱ ᱜᱮᱭᱟ, ᱠᱷᱮᱛ ᱯᱤᱸᱰᱟᱹ ᱠᱚᱨᱮ ᱜᱮ ᱧᱟᱢᱚᱜᱼᱟ᱾ ᱱᱚᱣᱟ ᱡᱩᱫᱤ ᱵᱚᱱ ᱵᱟᱰᱟᱭ ᱠᱷᱟᱡ, ᱟᱹᱰᱤ ᱢᱟᱨᱟᱝ ᱨᱟᱱ ᱠᱟᱱᱟ᱾ ᱱᱚᱣᱟ ᱡᱟᱦᱟᱸᱭᱟᱜ ᱦᱚᱲᱢᱚ ᱨᱮ ᱯᱩᱥᱨᱤ ᱠᱚ ᱮᱢᱟᱱ ᱠᱚ ᱨᱟᱠᱟᱵ ᱠᱷᱟᱡ ᱟᱨ ᱠᱷᱩᱵ ᱵᱟᱵᱟᱛ ᱠᱷᱟᱡ, ᱟᱨ ᱱᱚᱣᱟ ᱨᱮᱭᱟᱜ ᱫᱟᱜ ᱦᱮᱰᱮᱡ ᱠᱟᱛᱮ ᱟᱨ ᱚᱱᱟᱛᱮ ᱰᱟᱹᱵᱽᱨᱟᱹ ᱞᱮᱱᱠᱷᱟᱡ ᱥᱟᱱᱟᱢ ᱯᱩᱥᱨᱤ ᱵᱟᱵᱟᱫ ᱪᱟᱵᱟᱜ ᱛᱟᱭᱟ᱾ ᱟᱭᱢᱟ ᱞᱮᱠᱟᱱ ᱠᱷᱟᱹᱥ ᱠᱚ ᱢᱮᱱᱟᱜᱼᱟ, ᱪᱮᱫ ᱠᱚᱪᱚ ᱮᱢᱟᱱ ᱛᱮᱭᱟᱜ ᱵᱟᱵᱟᱫ ᱢᱮᱱᱟᱜᱼᱟ᱾ ᱱᱚᱣᱟ ᱦᱮᱰᱮᱡ ᱠᱟᱛᱮ ᱰᱟᱹᱵᱽᱨᱟᱹᱜ ᱢᱮ ᱥᱮ ᱜᱟᱥᱟᱜ ᱢᱮ᱾ ᱱᱚᱜᱼᱚᱭ ᱵᱚᱱ ᱧᱮᱞᱮᱫ ᱠᱟᱱ, ᱱᱚᱣᱟ ᱫᱚ ᱰᱚᱠᱟ ᱫᱟᱨᱮ ᱠᱟᱱᱟ, ᱱᱚᱜᱼᱚᱭ ᱰᱚᱠᱟ ᱥᱟᱠᱟᱢ ᱠᱟᱱᱟ᱾ ᱟᱨ ᱱᱚᱣᱟ ᱰᱚᱠᱟ ᱫᱚ ᱜᱮᱜᱮᱫ ᱨᱮ ᱟᱹᱰᱤ ᱠᱟᱡᱟᱠ ᱠᱟᱹᱢᱤᱭᱟ ᱱᱚᱣᱟ ᱦᱚᱸ᱾ ᱟᱨ ᱡᱟᱛᱮᱢ ᱜᱮᱫᱚᱜᱼᱟ ᱥᱮ, ᱚᱸᱰᱮ ᱱᱚᱣᱟ ᱰᱚᱠᱟ ᱫᱟᱨᱮ ᱨᱮᱭᱟᱜ ᱪᱷᱟᱞ ᱛᱮᱫ ᱜᱩᱸᱰᱟᱹ ᱠᱟᱛᱮ ᱞᱟᱜᱟᱣ ᱢᱮ, ᱚᱸᱰᱮ ᱢᱟᱭᱟᱝ ᱦᱚᱸ ᱵᱚᱱᱫᱚᱜᱼᱟ ᱟᱨ ᱥᱟᱶᱛᱮ ᱡᱤᱞ ᱦᱚᱸ ᱡᱚᱲᱟᱜᱼᱟ᱾ ᱛᱤᱱᱟᱹᱜ ᱢᱟᱨᱟᱝ ᱠᱟᱹᱢᱤ ᱠᱟᱱᱟ᱾ ᱰᱚᱠᱟ ᱟᱹᱰᱤ ᱵᱮᱠᱟᱨ ᱫᱟᱨᱮ ᱜᱮᱵᱚᱱ ᱢᱮᱛᱟᱜᱼᱟ, ᱟᱹᱰᱤ ᱟᱭᱢᱟᱭ ᱠᱟᱹᱢᱤᱭᱟ ᱱᱚᱣᱟ ᱵᱟᱰᱟᱭ ᱠᱷᱟᱡ ᱫᱚᱵᱚᱱ᱾ ᱞᱟᱭᱤᱠ ᱟᱨ ᱥᱟᱵᱥᱠᱨᱟᱭᱤᱵ ᱟᱨ ᱠᱚᱢᱮᱱᱴ ᱟᱞᱚ ᱯᱮ ᱦᱤᱲᱤᱧ ᱛᱟᱵᱚᱱ ᱢᱟ, ᱡᱟᱦᱟᱱᱟᱜ ᱫᱤᱠᱠᱟᱛ ᱠᱚ ᱦᱩᱭᱩᱜ ᱠᱷᱟᱡ, ᱡᱮᱢᱚᱱ ᱦᱤᱡᱩᱜ ᱠᱟᱱ ᱵᱷᱤᱰᱤᱭᱳ ᱨᱮ ᱟᱨᱦᱚᱸ ᱟᱭᱢᱟ ᱞᱮᱠᱟᱱ ᱨᱟᱱ ᱵᱚᱱ ᱪᱮᱫ ᱫᱟᱲᱮᱭᱟᱜ᱾